ᱪᱤᱠᱟᱹᱭᱟᱢ ᱦᱮᱸ? ᱱᱚᱰᱮ ᱦᱚᱸ ᱰᱤᱥ ᱵᱨᱮᱠ ᱤᱧ ᱢᱟᱨᱟᱣᱮᱫ ᱛᱟᱦᱮᱸᱜᱼᱟ, ᱵᱟᱹᱧ ᱠᱚᱱᱴᱨᱳᱞ ᱫᱟ, ᱵᱷᱤᱸᱫᱟᱹᱲ ᱮᱱᱟᱹᱧ ᱪᱟᱯᱰᱩᱞ ᱢᱟᱨᱤ᱾ ᱱᱚᱣᱟ ᱠᱚᱨᱮ ᱢᱟ ᱜᱚᱴᱟᱧ ᱵᱟᱡᱟᱣ ᱟᱠᱟᱱ ᱫᱚ ᱦᱮᱸ᱾ ᱮ ᱫᱩᱞᱟᱹᱲ ᱜᱟᱛᱮ ᱧᱟᱯᱟᱢᱚᱜ ᱞᱟᱹᱭᱟᱫᱤᱧ ᱛᱟᱦᱮᱸᱜᱼᱟ, ᱫᱩᱞᱟᱹᱲ ᱜᱟᱛᱮ, ᱩᱱᱤ ᱢᱟ ᱫᱟᱜ ᱦᱟᱱᱟ ᱯᱟᱥᱴᱟ ᱨᱮ ᱢᱮᱱᱟᱭᱟ᱾ ᱦᱟᱱᱛᱮ ᱜᱤᱧ ᱪᱟᱞᱟᱜ ᱠᱟᱱ ᱛᱟᱦᱮᱸᱜᱼᱟ, ᱢᱮᱱᱠᱷᱟᱱ ᱱᱚᱰᱮ ᱢᱟᱧ ᱵᱷᱤᱸᱫᱟᱹᱲ ᱮᱱᱟ᱾ ᱭᱟ, ᱯᱩᱨᱟᱹ ᱚᱫᱟ ᱛᱮᱢᱟᱧ ᱯᱩᱨᱟᱹᱧ ᱵᱮᱠᱟᱨ ᱩᱛᱟᱹᱨᱮᱱ ᱫᱚ ᱦᱮᱸ᱾ ᱱᱚᱝᱠᱟ ᱛᱤᱧ ᱪᱟᱞᱟᱜᱼᱟ? ᱚᱦᱚᱸᱜ, ᱵᱟᱭ ᱪᱟᱞᱟᱜ ᱛᱮᱦᱚᱸ ᱵᱟᱭ ᱜᱟᱱᱚᱜ ᱠᱟᱱᱟ᱾ ᱟᱨ ᱡᱩᱫᱤᱧ ᱪᱟᱞᱟᱜᱼᱟ, ᱯᱟᱞᱮ ᱫᱩᱞᱟᱹᱲ ᱜᱟᱛᱮ ᱮᱜᱮᱨᱤᱧᱟᱭ᱾ ᱦᱟᱯᱮᱧ ᱪᱟᱞᱟᱣ ᱞᱮᱱ ᱜᱮ᱾ ᱮ ᱠᱩᱱᱤ, ᱠᱟᱛᱷᱟ ᱟᱸᱡᱚᱢ ᱢᱮ᱾ ᱟᱹᱰᱤ ᱡᱳᱨᱤᱧ ᱨᱟᱹᱜᱤ ᱟᱠᱟᱱ ᱫᱚ᱾ ᱤᱧ ᱫᱚ ᱵᱟᱰᱟᱭ ᱜᱤᱧ ᱨᱟᱹᱜᱤ ᱟᱠᱟᱱᱟ᱾ ᱤᱧ ᱱᱟᱥᱮᱱᱟᱜ ᱤᱧ ᱰᱮᱨᱤᱭᱮᱱ ᱛᱮ ᱱᱚᱣᱟ ᱜᱮᱛᱚ᱾ ᱪᱮᱫ ᱮᱢ ᱪᱤᱠᱟᱹᱭᱟ? ᱴᱷᱤᱠ ᱚᱠᱛᱚ ᱨᱮᱜᱤᱧ ᱥᱮᱴᱮᱨ ᱠᱚᱜᱼᱟ᱾ ᱦᱤᱡᱩᱜ ᱚᱠᱛᱚ ᱨᱮ ᱤᱧᱟᱹᱜ ᱵᱨᱮᱠ ᱯᱷᱮᱞ ᱮᱱ ᱛᱤᱧᱟ᱾ ᱪᱮᱫ ᱮᱢ ᱞᱟᱹᱭ ᱠᱮᱜᱼᱟ? ᱵᱨᱮᱠ ᱯᱷᱮᱞ ᱮᱱ ᱛᱟᱢᱟ? ᱦᱳᱭ ᱯᱟᱨᱟ᱾ ᱟᱢ ᱫᱚ ᱪᱮᱫ ᱜᱟᱹᱰᱤ ᱛᱮᱢ ᱦᱮᱡ ᱟᱠᱟᱱᱟ? ᱜᱟᱹᱰᱤ ᱛᱮᱫᱚ ᱵᱟᱝᱟ᱾ ᱛᱚᱵᱮ ᱜᱟᱹᱰᱤ ᱫᱚ ᱩᱠᱩᱨᱟ? ᱜᱟᱹᱰᱤ ᱛᱮᱫᱚ ᱵᱟᱹᱧ ᱦᱮᱡ ᱟᱠᱟᱱᱟ, ᱵᱩᱡᱷᱟᱹᱣ ᱥᱮ ᱠᱩᱱᱤ᱾ ᱛᱟᱲᱟᱢ ᱛᱮᱜᱤᱧ ᱦᱤᱡᱩᱜ ᱠᱟᱱ ᱛᱟᱦᱮᱸᱫ᱾ ᱟᱫᱚ ᱛᱟᱲᱟᱢ ᱛᱮ ᱥᱯᱤᱰ ᱤᱧ ᱵᱟᱲᱦᱟᱣ ᱞᱮᱫ, ᱫᱟᱹᱲ ᱛᱮᱧ ᱦᱤᱡᱩᱜ ᱠᱟᱱ ᱛᱟᱦᱮᱸᱫ᱾ ᱫᱟᱹᱲ ᱦᱤᱡᱩᱜ ᱠᱟᱱ ᱛᱟᱦᱮᱸᱫ ᱚᱠᱛᱚ ᱨᱮ, ᱱᱚᱰᱮ ᱡᱮ ᱫᱟᱜ ᱢᱮᱱᱟᱜ ᱫᱚ, ᱱᱚᱰᱮ ᱰᱤᱥ ᱵᱨᱮᱠ ᱤᱧ ᱢᱟᱨᱟᱣ ᱮᱫᱟ, ᱵᱟᱢ ᱧᱮᱞᱤᱧ ᱠᱟᱱᱟ, ᱤᱧ ᱵᱷᱤᱸᱫᱟᱹᱲ ᱩᱛᱟᱹᱨ ᱮᱱᱟ, ᱚᱱᱮ ᱚᱫᱟ ᱪᱟᱵᱟ ᱟᱠᱟᱱᱟᱹᱧ ᱜᱚᱴᱟ᱾ ᱱᱚᱣᱟ ᱠᱚᱨᱮᱧ ᱵᱟᱡᱟᱣ ᱠᱟᱱᱟ, ᱱᱚᱣᱟ ᱠᱚᱨᱮ, ᱱᱚᱣᱟ ᱫᱮᱭᱟ ᱠᱚᱨᱮᱧ ᱵᱟᱡᱟᱣ ᱠᱟᱱᱟ, ᱟᱨ ᱞᱟᱡ ᱵᱷᱤᱛᱨᱤ ᱢᱤᱫᱴᱤᱡ ᱵᱟᱡᱟᱣ ᱟᱠᱟᱱ ᱫᱚ, ᱦᱮᱞᱟ, ᱱᱚᱣᱟ ᱫᱚ ᱵᱟᱭ ᱧᱮᱞᱚᱜ ᱠᱟᱱᱟ, ᱠᱤᱱᱛᱩ ᱵᱷᱤᱛᱤᱨ ᱨᱮ ᱯᱩᱨᱟᱹ ᱢᱟᱭᱟᱢ ᱴᱷᱚᱯ ᱴᱷᱚᱯ ᱡᱚᱨᱚᱜ ᱠᱟᱱᱟ, ᱤᱧ ᱫᱚᱧ ᱵᱟᱲᱟᱭ ᱫᱟᱲᱮᱭᱟᱜ ᱠᱟᱱᱟ᱾ ᱵᱷᱤᱛᱤᱨ ᱨᱮ ᱢᱟᱭᱟᱢ ᱡᱚᱨᱚᱜ ᱠᱟᱱᱟ? ᱦᱳᱭ, ᱤᱧ ᱫᱚᱧ ᱵᱟᱲᱟᱭ ᱫᱟᱲᱮᱭᱟᱜ ᱠᱟᱱᱟ, ᱤᱧᱟᱹᱜ ᱞᱟᱡ ᱵᱷᱤᱛᱤᱨ ᱨᱮ ᱥᱮ᱾ ᱚ ᱦᱚ, ᱢᱟᱥᱮ ᱢᱟᱥᱮ, ᱤᱧ ᱠᱷᱟᱹᱛᱤᱨ ᱛᱤᱱᱟᱹᱜ ᱠᱚᱥᱴᱚᱢ ᱥᱟᱦᱟᱣᱮᱜᱼᱟ᱾ ᱦᱚᱸ, ᱟᱨ ᱵᱟ ᱪᱮᱛᱟ, ᱟᱢ ᱠᱷᱟᱹᱛᱤᱨ ᱫᱚ ᱟᱨᱚ ᱠᱚᱥᱴᱚᱧ ᱥᱟᱦᱟᱣ ᱫᱟᱲᱮᱭᱟᱜᱼᱟ᱾ ᱥᱟᱹᱨᱤᱢ ᱢᱮᱱᱮᱜᱼᱟ? ᱦᱚᱸ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱫᱚ ᱵᱟᱫ ᱠᱟᱜ ᱢᱮ᱾ ᱦᱚᱸ᱾ ᱟᱪᱪᱷᱟ, ᱱᱚᱰᱮ ᱪᱮᱫ ᱠᱷᱟᱹᱛᱤᱨᱮᱢ ᱦᱚᱦᱚᱣᱟᱫᱤᱧ ᱛᱟᱦᱮᱸ, ᱢᱟᱥᱮ ᱞᱟᱹᱭ ᱢᱮ? ᱪᱮᱫ ᱠᱷᱟᱹᱛᱤᱨ ᱵᱟ? ᱦᱳᱭ᱾ ᱠᱟᱛᱷᱟ ᱫᱚ ᱦᱩᱭᱩᱜ ᱠᱟᱱᱟ, ᱟᱞᱟᱝ ᱫᱚ ᱛᱮᱦᱮᱧ ᱜᱮᱞᱟᱝ ᱟᱺᱜᱤᱨᱚᱜᱼᱟ᱾ ᱟᱢ ᱵᱮᱜᱚᱨ ᱢᱚᱴᱮ ᱢᱚᱴᱮ ᱵᱟᱹᱧ ᱛᱟᱦᱮᱸ ᱫᱟᱲᱮᱭᱟᱜ ᱠᱟᱱᱟ᱾ ᱟᱨ ᱟᱢ ᱫᱚ ᱪᱮᱫ ᱮᱢ ᱢᱮᱱᱮᱫᱼᱟ, ᱞᱟᱹᱭ ᱢᱮᱥᱮ? ᱟᱺᱜᱤᱨᱚᱜᱼᱟ ᱞᱟᱝ? ᱦᱳᱭ᱾ ᱵᱟᱝᱟ, ᱵᱟᱝᱟ, ᱤᱧ ᱫᱚ ᱱᱤᱛᱚᱜ ᱫᱚ ᱵᱟᱹᱧ ᱟᱺᱜᱤᱨᱚᱜᱼᱟ ᱟᱢ ᱥᱟᱞᱟᱜ ᱫᱚ᱾ ᱪᱮᱫᱟᱜ? ᱪᱮᱫᱟᱜ ᱥᱮ ᱤᱧ ᱵᱟᱵᱟ ᱫᱚᱢᱮ ᱨᱟᱹᱜᱤᱭᱟᱭ᱾ ᱦᱚᱸ᱾ ᱡᱩᱫᱤ ᱟᱺᱜᱤᱨ ᱞᱟᱝ ᱟᱺᱜᱤᱨᱚᱜᱼᱟ, ᱢᱮᱱᱠᱷᱟᱱ ᱤᱱ ᱦᱤᱞᱳᱜ ᱞᱟᱝ ᱟᱺᱜᱤᱨᱚᱜᱼᱟ, ᱚᱠᱟ ᱦᱤᱞᱳᱜ ᱟᱢᱮᱢ ᱜᱩᱡᱩᱜᱼᱟ᱾ ᱪᱮᱫ ᱪᱮᱫ ᱮᱢ ᱞᱟᱹᱭ ᱠᱮᱜᱼᱟ? ᱤᱧ ᱜᱚᱡ ᱯᱚᱨᱮ? ᱛᱟᱨ ᱢᱟᱱᱮ ᱟᱢ ᱫᱚ ᱵᱷᱩᱛ ᱥᱟᱞᱟᱜ ᱮᱢ ᱟᱺᱜᱤᱨᱚᱜᱼᱟ? ᱵᱟᱝᱟ, ᱵᱟᱝᱟ, ᱵᱟᱝᱟ᱾ ᱟᱢ ᱫᱚ ᱵᱟᱝᱟ᱾ ᱟᱫᱚ? ᱤᱧ ᱵᱟᱵᱟ ᱚᱠᱟ ᱦᱤᱞᱳᱜ ᱜᱩᱡᱩᱜᱼᱟ, ᱤᱱᱟᱹ ᱛᱟᱭᱚᱢ ᱞᱟᱝ ᱧᱟᱯᱟᱢᱟ᱾ ᱚᱦᱚ, ᱤᱧ ᱢᱚᱱᱮ ᱛᱤᱧ ᱵᱷᱟᱹᱵᱤ ᱠᱮᱜᱼᱟ ᱤᱧ ᱜᱚᱡ ᱯᱚᱨᱮ ᱪᱮᱫ ᱪᱚ᱾ ᱟᱢ ᱵᱟᱵᱟ ᱫᱚ ᱪᱮᱫ ᱫᱚᱢᱮᱢ ᱵᱚᱛᱚᱨᱟᱭᱟ? ᱤᱧ ᱵᱟᱵᱟ ᱫᱚ ᱫᱚᱢᱮᱧ ᱵᱚᱛᱚᱨᱟᱭᱟ᱾ ᱦᱚᱸ᱾ ᱫᱚᱢᱮ ᱨᱟᱹᱜᱤᱭᱟ ᱟᱨ ᱥᱚᱠᱛᱚᱭ ᱫᱟᱫᱟᱞᱟ᱾ ᱟᱫᱚ ᱪᱮᱫ ᱞᱟᱝ ᱪᱤᱠᱟᱹᱭᱟ ᱢᱟᱥᱮ? ᱟᱢ ᱵᱮᱜᱚᱨ ᱤᱧ ᱢᱤᱫ ᱫᱤᱱ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱨ ᱡᱟᱦᱟᱸ ᱛᱤᱨᱮᱜᱤᱧ ᱯᱷᱳᱱᱮᱜᱼᱟ, ᱟᱢ ᱵᱟᱵᱟ ᱜᱮ ᱨᱤᱥᱤᱵᱷᱮᱜᱼᱟ᱾ ᱪᱮᱫ ᱮᱢ ᱪᱤᱠᱟᱹᱭᱟ ᱢᱟᱥᱮ? ᱢᱤᱫᱴᱟᱝ ᱜᱮ ᱛᱟᱞᱮᱭᱟ ᱯᱷᱳᱱ᱾ ᱤᱱᱟᱹ ᱯᱷᱳᱱ ᱛᱮᱜᱮ ᱤᱧ ᱛᱮᱧᱟᱝ ᱛᱟᱠᱚ ᱠᱚ ᱯᱷᱳᱱᱟ᱾ ᱦᱚᱸ᱾ ᱚᱱᱟ ᱛᱮᱜᱮ ᱤᱧ ᱦᱚᱸᱧ ᱨᱚᱯᱚᱲ ᱠᱟᱱᱟ᱾ ᱡᱚᱛᱚ ᱦᱚᱲ ᱜᱮ ᱟᱞᱮ ᱫᱚ ᱤᱱᱟᱹ ᱢᱤᱫᱴᱟᱝ ᱯᱷᱳᱱ ᱜᱮ᱾ ᱢᱤᱫᱴᱤᱡ ᱯᱷᱳᱱ ᱵᱟᱝ? ᱟᱫᱚ ᱤᱧ ᱫᱚ ᱪᱤᱠᱟᱹᱛᱤᱧ ᱠᱟᱛᱷᱟ ᱫᱟᱲᱮᱭᱟᱜᱼᱟ ᱢᱟᱥᱮ? ᱟᱫᱚ ᱟᱢᱟᱜ ᱪᱮᱫ ᱯᱟᱨᱥᱚᱱᱟᱞ ᱯᱷᱳᱱ ᱠᱚᱫᱚ ᱵᱟᱹᱪᱩᱜᱼᱟ? ᱵᱟᱝᱟ, ᱵᱟᱝᱟ᱾ ᱦᱚᱸ᱾ ᱢᱤᱫᱴᱟᱝ ᱟᱭᱰᱤᱭᱟ ᱢᱮᱱᱟᱜᱼᱟ᱾ ᱪᱮᱫ ᱟᱭᱰᱤᱭᱟ ᱢᱮᱱᱟᱜᱼᱟ? ᱟᱞᱮ ᱚᱲᱟᱜ ᱨᱮ ᱟᱞᱮ ᱞᱮ ᱥᱟᱸᱜᱮ ᱠᱩᱲᱤᱜᱼᱟ᱾ ᱢᱮᱱᱠᱷᱟᱱ ᱤᱧ ᱛᱮᱧᱟᱝ ᱛᱟᱠᱚ ᱚᱱᱟ ᱯᱷᱳᱱ ᱨᱮᱜᱮ ᱠᱚ ᱯᱷᱳᱱᱟ᱾ ᱟᱨ ᱤᱧ ᱵᱟᱵᱟ ᱫᱚ ᱵᱟᱭ ᱵᱟᱲᱟᱭ ᱫᱟᱲᱮᱭᱟᱠᱚᱣᱟ ᱚᱠᱚᱭ ᱡᱟᱶᱟᱭ ᱛᱤᱱ ᱨᱮ ᱯᱷᱳᱱᱮᱜᱼᱟᱭ᱾ ᱟᱪᱪᱷᱟ᱾ ᱛᱟᱞᱟ ᱡᱟᱶᱟᱭ ᱥᱮ ᱦᱩᱰᱤᱧ ᱡᱟᱶᱟᱭ ᱥᱮ ᱟᱨ ᱚᱠᱚᱭ᱾ ᱚᱱᱟ ᱯᱷᱳᱱ ᱛᱮᱜᱮ ᱟᱢ ᱯᱷᱳᱱ ᱢᱮ᱾ ᱟᱨ ᱯᱷᱳᱱ ᱠᱟᱛᱮ ᱞᱟᱹᱭ ᱢᱮ, ᱤᱧ ᱫᱚ ᱡᱟᱶᱟᱭᱤᱧ ᱢᱮᱱᱮᱜᱼᱟ ᱟᱨ ᱤᱨᱤᱞ ᱠᱩᱲᱤ ᱠᱟᱹᱴᱤᱡ ᱮᱢᱟᱭ ᱵᱤᱱ ᱥᱮ, ᱨᱚᱯᱚᱲ ᱧᱚᱜᱚᱜ ᱟᱹᱧ᱾ ᱟᱫᱚ ᱟᱢ ᱵᱟᱵᱟ ᱫᱚ ᱵᱟᱭ ᱮᱜᱮᱨᱤᱧᱟᱭ ᱛᱚ, ᱵᱟᱭ ᱨᱚᱦᱮᱫ ᱤᱧᱟᱭ ᱛᱚ? ᱵᱟᱭ ᱵᱟᱲᱟᱭ ᱫᱟᱲᱮᱭᱟᱠᱚᱣᱟ ᱩᱱᱤ ᱫᱚ᱾ ᱚ, ᱵᱟᱭ ᱵᱟᱲᱟᱭ ᱫᱟᱲᱮᱭᱟᱜᱼᱟ? ᱵᱟᱝ᱾ ᱚ᱾ ᱡᱟᱦᱟᱸᱭ ᱜᱮᱠᱚ ᱯᱷᱳᱱᱟ ᱩᱱᱤ ᱢᱟᱱᱮ ᱡᱟᱶᱟᱭ᱾ ᱟᱨ ᱚᱠᱚᱭ ᱡᱟᱶᱟᱭ? ᱛᱚᱵᱮ ᱠᱷᱟᱱ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚᱵᱮ ᱠᱷᱟᱱ ᱱᱤᱭᱟᱹ ᱛᱮᱦᱮᱧ ᱠᱷᱚᱱ ᱢᱟ ᱟᱞᱟᱝᱟᱜ ᱫᱩᱞᱟᱹᱲ ᱢᱟ ᱯᱩᱨᱟᱹ ᱥᱚᱭ ᱥᱚᱭ ᱨᱮ ᱫᱟᱹᱲᱟᱭ᱾ ᱯᱩᱨᱟᱹ ᱥᱚᱭ ᱥᱚᱭ ᱨᱮ᱾ ᱴᱷᱤᱠ ᱜᱮᱭᱟ ᱛᱚᱵᱮ ᱠᱷᱟᱱ᱾ ᱱᱤᱛ ᱠᱷᱚᱱ ᱜᱮ ᱟᱢᱟᱜ ᱟᱭᱰᱤᱭᱟᱧ ᱮᱯᱞᱟᱭᱟ᱾ ᱢᱮᱱ ᱫᱚ, ᱦᱮᱞᱳ ᱵᱟᱵᱟ, ᱤᱧ ᱫᱚ ᱡᱟᱶᱟᱭᱤᱧ ᱢᱮᱱᱮᱜᱼᱟ᱾ ᱦᱮᱸ, ᱱᱩᱠᱩ ᱥᱤᱢ ᱦᱚᱸ ᱱᱚᱰᱮ ᱜᱮᱠᱚ ᱟᱹᱪᱩᱨ ᱵᱟᱲᱟᱜ᱾ ᱮ ᱜᱚ᱾ ᱦᱚᱸ᱾ ᱟᱢ ᱫᱚ ᱵᱚᱦᱚᱜ ᱨᱮ ᱱᱟᱥᱮᱱᱟᱜ ᱦᱚᱸ ᱩᱭᱦᱟᱹᱨ ᱵᱷᱟᱵᱽᱱᱟ ᱜᱮ ᱵᱟᱹᱱᱩᱜ ᱛᱟᱢᱟ᱾ ᱟᱢ ᱫᱚ ᱱᱟᱥᱮᱱᱟᱜ ᱦᱚᱸ ᱵᱟᱢ ᱩᱭᱦᱟᱹᱨᱚᱜ ᱠᱟᱱᱟ, ᱵᱟᱢ ᱪᱤᱱᱛᱟᱹᱜ ᱠᱟᱱᱟ᱾ ᱵᱤᱴᱤ ᱛᱟᱞᱟᱝ ᱮ ᱦᱟᱨᱟ ᱵᱩᱨᱩᱭᱮᱱᱟᱭ, ᱠᱚᱞᱮᱡᱽ ᱚᱞᱚᱜ ᱠᱚᱭ ᱪᱟᱵᱟ ᱠᱮᱜᱼᱟᱭ᱾ ᱦᱮᱸ᱾ ᱟᱫᱚ ᱱᱟᱣᱟ ᱯᱮᱲᱟ ᱠᱚᱫᱚᱢ ᱯᱟᱱᱛᱮ ᱵᱟᱲᱟᱭᱮᱫ ᱠᱚᱣᱟ ᱥᱮ ᱵᱟᱝᱟ? ᱤᱧ ᱢᱟ ᱚᱲᱟᱜ ᱨᱮᱜᱮ ᱢᱤᱱᱟᱹᱧᱟ, ᱟᱢᱜᱮ ᱜᱚᱴᱟᱢ ᱥᱮᱱᱚᱜ ᱠᱟᱱᱟ, ᱟᱫᱚᱢ ᱵᱩᱡᱷᱟᱹᱣ ᱵᱟᱲᱟᱭᱮᱫᱼᱟ ᱥᱮ ᱵᱟᱝᱟ? ᱮ ᱜᱚ ᱠᱩᱱᱤ ᱟᱭᱳ, ᱚᱱᱟ ᱠᱚᱫᱚ ᱟᱞᱚᱢ ᱪᱤᱱᱛᱟᱹᱭᱟ ᱥᱮ᱾ ᱟᱪᱪᱷᱟ᱾ ᱵᱤᱴᱤ ᱱᱚᱜᱼᱚᱭ ᱱᱤᱭᱟᱹ ᱫᱷᱟᱣ ᱜᱮ ᱯᱚᱨᱤᱠᱠᱷᱟ ᱮᱢ ᱠᱟᱛᱮ ᱦᱮᱡ ᱟᱠᱟᱱᱟ᱾ ᱦᱳᱭ, ᱦᱳᱭ, ᱱᱤᱭᱟᱹ ᱫᱷᱟᱣ ᱜᱮ᱾ ᱱᱤᱭᱟᱹ ᱫᱷᱟᱣ ᱜᱮ᱾ ᱦᱳᱭ᱾ ᱟᱫᱚ ᱟᱨ ᱠᱤᱪᱷᱩ ᱫᱤᱱ ᱪᱟᱞᱟᱣ ᱞᱮᱱ ᱜᱮ, ᱟᱫᱚ ᱱᱟᱦᱟᱜ ᱤᱧ ᱵᱮᱵᱚᱥᱛᱷᱟᱭᱮᱫ ᱟᱹᱧ ᱢᱟᱹᱭ ᱵᱟᱠᱷᱨᱟ ᱫᱚ᱾ ᱟᱪᱪᱷᱟ, ᱟᱨᱦᱚᱸ ᱛᱟᱺᱜᱤ ᱦᱩᱭᱩᱜᱼᱟ? ᱟᱨ ᱦᱟᱯᱮ ᱥᱮ, ᱟᱨ ᱢᱤᱫ ᱵᱚᱪᱷᱚᱨ ᱜᱟᱱ ᱞᱟᱝ ᱧᱮᱞᱟ᱾ ᱢᱤᱫ ᱵᱚᱪᱷᱚᱨ ᱠᱷᱟᱱ ᱜᱮ? ᱦᱚᱸ, ᱦᱚᱸ᱾ ᱤᱧ ᱢᱟ ᱠᱷᱟᱹᱞᱤ ᱱᱮᱛᱟᱨ ᱱᱚᱜᱼᱚᱭ ᱡᱮ ᱡᱩᱜᱽ ᱪᱟᱹᱞᱩ ᱟᱠᱟᱱᱟ ᱥᱮ, ᱠᱷᱟᱹᱞᱤ ᱵᱚᱛᱚᱨ ᱜᱮᱢ ᱵᱩᱡᱷᱟᱹᱣᱟ ᱡᱮ ᱚᱠᱚᱭ ᱠᱚ ᱥᱟᱞᱟᱜ ᱡᱩᱫᱤ ᱟᱺᱜᱤᱨᱚᱜᱼᱟᱭ, ᱚᱠᱚᱭ ᱠᱚᱠᱚ ᱯᱷᱳᱱ ᱠᱮᱜᱼᱟ᱾ ᱯᱷᱳᱱ ᱦᱚᱸ ᱱᱚᱣᱟ ᱦᱚᱸ ᱱᱮ ᱢᱟᱨᱟᱝ ᱯᱷᱳᱱ ᱠᱚ ᱮᱢ ᱠᱟᱜ ᱞᱟᱝ, ᱵᱤᱴᱤᱭᱟᱜ ᱯᱷᱳᱱ ᱠᱟᱱᱟ᱾ ᱵᱤᱴᱤ ᱜᱮ ᱥᱟᱵᱟᱭ᱾ ᱦᱮᱸ᱾ ᱟᱞᱟᱝ ᱢᱮᱱᱟᱜ ᱞᱟᱝ ᱛᱮ ᱟᱞᱟᱝ ᱞᱟᱝ ᱥᱟᱵᱟ᱾ ᱢᱟ ᱜᱚ, ᱢᱟ᱾ ᱦᱮᱞᱳ᱾ ᱦᱚᱸ, ᱦᱮᱞᱳ᱾ ᱚᱠᱚᱭ? ᱟᱢ ᱫᱚ ᱚᱠᱚᱭ ᱠᱟᱱᱟᱢ? ᱤᱧ ᱫᱚ ᱡᱟᱶᱟᱭᱤᱧ ᱢᱮᱱᱮᱜᱼᱟ, ᱡᱟᱶᱟᱭ᱾ ᱳ, ᱡᱟᱶᱟᱭ ᱢᱮᱱᱮᱜᱼᱟ᱾ ᱡᱟᱶᱟᱭ᱾ ᱡᱟᱶᱟᱭ ᱵᱟ? ᱦᱳᱭ, ᱱᱮ, ᱟᱢ ᱵᱟᱵᱟ ᱥᱟᱞᱟᱜ ᱜᱮ ᱨᱚᱯᱚᱲ ᱢᱮ᱾ ᱱᱮ, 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 ᱡᱟᱶᱟᱭ ᱢᱮᱱᱮᱜᱼᱟ᱾ ᱦᱮᱞᱳ, ᱵᱟᱵᱟ᱾ ᱤᱧ ᱫᱚ ᱡᱟᱶᱟᱭᱤᱧ ᱢᱮᱱᱮᱜᱼᱟ, ᱡᱟᱶᱟᱭ᱾ ᱚᱦᱚ, ᱡᱟᱶᱟᱭ ᱵᱤᱱ ᱞᱟᱹᱭᱮᱜᱼᱟ? ᱤᱨᱤᱞᱤᱧ ᱠᱩᱲᱤ, ᱠᱩᱱᱤ ᱫᱚ ᱚᱠᱟᱭᱮᱱᱟᱭ? ᱚᱦᱚ, ᱠᱩᱱᱤ ᱵᱤᱴᱤ ᱵᱟ? ᱚᱲᱟᱜ ᱥᱮᱫ ᱨᱮ ᱢᱮᱱᱟᱭ ᱜᱮᱭᱟ᱾ ᱚᱦᱚ, ᱠᱩᱱᱤ ᱵᱤᱴᱤ ᱥᱟᱞᱟᱜ ᱮ ᱨᱚᱯᱚᱲᱟ᱾ ᱦᱳᱭ᱾ ᱦᱟᱯᱮᱧ ᱦᱚᱦᱚᱣᱟᱭ ᱠᱟᱱᱟ, ᱦᱚᱦᱚᱣᱟᱭ ᱠᱟᱱᱟ᱾ ᱮ ᱵᱤᱴᱤ, ᱠᱩᱱᱤ ᱵᱤᱴᱤ, ᱦᱤᱡᱩᱜ ᱢᱮᱥᱮ, ᱦᱤᱡᱩᱜ ᱢᱮ, ᱟᱢ ᱛᱮᱧᱟᱝ ᱮ ᱯᱷᱳᱱ ᱠᱟᱜᱼᱟ, ᱦᱤᱡᱩᱜ ᱢᱮ ᱫᱮ᱾ ᱦᱤᱡᱩᱜ ᱠᱟᱱᱟᱭ, ᱦᱤᱡᱩᱜ ᱠᱟᱱᱟᱭ᱾ ᱞᱟᱹᱭ ᱟᱭ ᱢᱮ, ᱦᱤᱡᱩᱜ ᱠᱟᱱᱟᱭ᱾ ᱮ ᱡᱟᱶᱟᱭ, ᱦᱤᱡᱩᱜ ᱠᱟᱱᱟᱭ ᱜᱚ᱾ ᱦᱳᱭ, ᱦᱳᱭ, ᱦᱤᱡᱩᱜ ᱠᱟᱱᱟᱭ᱾ ᱦᱤᱡᱩᱜ ᱠᱟᱱᱟᱭ᱾ ᱮ ᱵᱟ, ᱞᱟᱹᱰᱩ ᱞᱤᱧ ᱮᱢ ᱵᱷᱮᱡᱟ ᱠᱮᱭᱟ᱾ ᱫᱚᱠᱟᱱ ᱥᱮᱫ ᱨᱮ ᱢᱮᱱᱟᱜ ᱞᱤᱧᱟ᱾ ᱟᱨ ᱛᱮᱦᱮᱧ ᱫᱚ ᱵᱟᱹᱞᱤᱧ ᱵᱚᱞᱚᱱᱟ, ᱟᱨ ᱢᱤᱫ ᱫᱤᱱ ᱞᱤᱧ ᱵᱚᱞᱚᱱᱟ ᱱᱟᱦᱟᱜ᱾ ᱟᱨ ᱠᱩᱱᱤ ᱵᱷᱮᱡᱟ ᱜᱚᱫ ᱠᱟᱭ ᱵᱤᱱ᱾ ᱮ ᱡᱟᱶᱟᱭ ᱦᱤᱡᱩᱜ ᱠᱟᱱᱟᱭ, ᱦᱚᱦᱚ ᱠᱟᱣᱫᱮᱭᱟᱞᱤᱧ᱾ ᱦᱮᱸ᱾ ᱦᱚᱦᱚ ᱠᱟᱣᱫᱮ, ᱱᱟᱥᱮᱱᱟᱜ, ᱱᱟᱥᱮᱱᱟᱜ ᱛᱟᱺᱜᱤ ᱵᱤᱱ᱾ ᱭᱟ᱾ ᱮ ᱵᱤᱴᱤᱢ ᱦᱮᱡ ᱮᱱᱟ ᱵᱟ? ᱦᱳᱭ᱾ ᱟᱢ ᱛᱮᱧᱟᱝ ᱮ ᱯᱷᱳᱱ ᱠᱟᱜᱼᱟᱭ, ᱱᱮ ᱨᱚᱯᱚᱲ ᱢᱮ᱾ ᱮ ᱢᱟᱹᱭ, ᱟᱢ ᱛᱮᱧᱟᱝ ᱮ ᱯᱷᱳᱱ ᱟᱠᱟᱜᱼᱟ ᱱᱟᱜᱼᱟᱭ᱾ ᱦᱮᱸ, ᱨᱚᱯᱚᱲ ᱢᱮ, ᱪᱮᱫ ᱮ ᱞᱟᱹᱭᱮᱜᱼᱟ? ᱟᱢ ᱛᱮᱧᱟᱝ ᱮ ᱯᱷᱳᱱ ᱠᱟᱜᱼᱟ᱾ ᱦᱮᱸ, ᱛᱮᱧᱟᱝ᱾ ᱟᱠᱟ ᱪᱮᱫ ᱠᱟᱛᱷᱟ ᱨᱮᱠᱚ ᱨᱚᱯᱚᱲᱟ? ᱪᱮᱫ ᱠᱚᱪᱚ ᱠᱚ ᱨᱚᱯᱚᱲᱟ᱾ ᱦᱳᱭ᱾ ᱛᱮᱧᱟᱝ ᱭᱟ ᱠᱟᱛᱷᱟ᱾ ᱦᱳᱭ, ᱦᱳᱭ, ᱦᱳᱭ᱾ ᱮ ᱜᱚ, ᱡᱷᱚᱛᱚ ᱟᱢ ᱠᱷᱟᱹᱛᱤᱨ, ᱟᱢ ᱠᱷᱟᱹᱛᱤᱨ ᱡᱷᱚᱛᱚ ᱵᱮᱠᱟᱨ ᱪᱟᱵᱟᱭᱮᱱᱟ ᱢᱟᱥᱮ᱾ ᱟᱞᱟᱝᱟᱜ ᱤᱡᱽᱡᱚᱛ ᱡᱟᱦᱟᱸ ᱜᱮ ᱛᱟᱦᱮᱸ ᱠᱟᱱᱟ, ᱥᱚᱱᱢᱟᱱ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟᱭᱮᱱ ᱫᱚ᱾ ᱮ ᱜᱚ, ᱟᱫᱚ ᱤᱧ ᱫᱚ ᱪᱮᱫ ᱤᱧ ᱪᱤᱠᱟᱹ ᱠᱮᱜᱼᱟ? ᱪᱮᱫ ᱮᱢ ᱪᱤᱠᱟᱹ ᱠᱮᱜᱼᱟ ᱢᱟᱥᱮ? ᱪᱮᱫ ᱵᱟᱢ ᱪᱤᱠᱟᱹ ᱠᱮᱜᱼᱟ ᱵᱟᱢ ᱞᱟᱹᱭᱟ? ᱡᱟᱦᱟᱸ ᱛᱤᱱ ᱨᱮᱜᱮ ᱯᱷᱳᱱ ᱦᱮᱡ ᱮᱱᱟ, ᱞᱟᱹᱭ ᱠᱮᱜᱼᱟᱢ, "ᱚᱦᱚ, ᱡᱟᱶᱟᱭ ᱵᱟ, ᱦᱟᱯᱮ, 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 ᱠᱩᱱᱤ ᱵᱤᱴᱤᱧ ᱦᱚᱦᱚᱣᱟᱭ ᱠᱟᱱᱟ, ᱢᱟ ᱠᱩᱱᱤ ᱵᱤᱴᱤ ᱥᱟᱞᱟᱜ ᱜᱮᱢ ᱨᱚᱯᱚᱲ ᱵᱤᱱ᱾" ᱦᱮᱸ, ᱛᱮᱧᱟᱝ ᱠᱟᱛᱷᱟ, ᱚᱱᱠᱟ ᱜᱮ ᱠᱷᱟᱹᱞᱤ ᱥᱟᱨᱟ ᱫᱤᱱ, ᱥᱟᱨᱟ ᱫᱤᱱ ᱤᱱᱠᱟᱹ ᱜᱮᱢ ᱢᱮᱛᱟ ᱫᱤᱧᱟ, ᱤᱱᱠᱟᱹ ᱜᱮ᱾ ᱢᱟᱥᱮ, ᱱᱤᱛᱚᱜ ᱚᱠᱚᱭ ᱡᱟᱶᱟᱭ ᱚᱲᱟᱜ ᱨᱮ ᱪᱟᱞᱟᱣ ᱠᱟᱛᱮᱢ ᱯᱟᱱᱛᱮᱭᱟ, ᱚᱠᱟᱨᱮ ᱠᱩᱱᱤ ᱵᱤᱴᱤ ᱫᱚ ᱪᱟᱞᱟᱣ ᱟᱠᱟᱱᱟᱭ? ᱵᱟᱨᱥᱤᱧ ᱦᱩᱭᱱᱟ ᱠᱩᱱᱤ ᱵᱤᱴᱤ ᱚᱲᱟᱜ ᱛᱮ ᱵᱟᱭ ᱨᱩᱣᱟᱹᱲ ᱟᱠᱟᱱᱟ᱾ ᱟᱫᱚ ᱚᱠᱟᱨᱮ ᱞᱟᱝ ᱯᱟᱱᱛᱮᱭᱟ? ᱮ ᱜᱚ, ᱟᱫᱚ ᱡᱟᱶᱟᱭ ᱠᱚᱜᱮ ᱠᱚ ᱯᱷᱳᱱᱟ, ᱡᱟᱶᱟᱭ ᱜᱮ ᱫᱚ ᱚᱠᱚᱭ ᱪᱚᱝ ᱚᱠᱚᱭ ᱡᱟᱶᱟᱭ, ᱤᱧ ᱫᱚ ᱱᱟᱦᱟᱜ ᱟᱫᱚ ᱯᱷᱳᱱ ᱫᱚᱧ ᱴᱷᱤᱠᱟᱹ ᱫᱟᱲᱮᱭᱟᱜ ᱠᱟᱱᱟ, ᱧᱮᱞ ᱴᱷᱤᱠᱟᱹ ᱫᱟᱲᱮᱭᱟᱜ ᱠᱟᱱᱟ᱾ ᱚᱱᱟ ᱢᱟ ᱴᱷᱤᱠ ᱠᱟᱛᱷᱟ ᱜᱮ, ᱟᱫᱚ ᱠᱩᱞᱤ ᱠᱟᱛᱷᱟ ᱥᱮ ᱚᱠᱚᱭ ᱡᱟᱶᱟᱭ ᱞᱟᱹᱭᱮᱜᱼᱟ? ᱯᱷᱳᱱᱮᱢ ᱚᱠᱟ ᱠᱮᱜᱼᱟ ᱫᱚ ᱥᱮ? ᱦᱟᱸᱰᱮ ᱨᱮᱵᱮᱫ ᱜᱤᱰᱤ ᱠᱟᱜᱼᱟ ᱚᱱᱟ ᱠᱷᱩᱱᱴᱤ ᱨᱮ᱾ ᱨᱟᱹᱜᱤ ᱛᱮ? ᱦᱳᱭ᱾ ᱵᱷᱟᱹᱜᱤ ᱟᱨᱦᱚᱸ ᱵᱤᱴᱤ ᱯᱷᱳᱱ ᱫᱚᱭ ᱵᱟᱹᱜᱤ ᱦᱚᱴᱚ ᱠᱟᱜᱼᱟ᱾ ᱯᱷᱳᱱ ᱫᱚᱭ ᱵᱟᱹᱜᱤ ᱦᱚᱴᱚ ᱠᱟᱜᱼᱟ᱾ ᱵᱟᱹᱜᱤ ᱦᱚᱴᱚ ᱠᱟᱜᱼᱟ᱾ ᱯᱷᱳᱱ ᱛᱟᱱᱟᱜ ᱮ ᱤᱫᱤ ᱞᱮᱠᱷᱟᱱ ᱞᱟᱝ ᱯᱷᱳᱱ ᱠᱮᱭᱟ ᱦᱩᱱᱟᱹᱝ᱾ ᱦᱮᱸ, ᱦᱮᱸ, ᱦᱮᱸ᱾ ᱯᱷᱳᱱ ᱢᱟ ᱵᱟᱭ ᱤᱫᱤ ᱠᱟᱜ, ᱪᱤᱠᱟᱹᱛᱮᱢ ᱯᱟᱱᱛᱮᱭᱟ? ᱤᱧ ᱦᱚᱸ ᱟᱹᱰᱤ ᱵᱟᱰᱟᱭ ᱚᱱᱟ ᱪᱮᱛᱟᱱ ᱨᱮ, ᱪᱮᱛᱟᱱ ᱨᱮᱜᱮ ᱡᱟᱶᱟᱭᱟᱜ ᱱᱚᱢᱵᱚᱨ ᱢᱟ ᱪᱮᱛᱟᱱ ᱢᱟᱨᱟᱝ ᱡᱟᱶᱟᱭᱟᱜ ᱢᱟ ᱵᱟ᱾ ᱢᱟᱨᱟᱝ ᱡᱟᱶᱟᱭ ᱞᱟᱝ ᱯᱷᱳᱱᱟᱭ ᱜᱮ, ᱦᱮᱸ? ᱦᱳᱭ, ᱦᱳᱭ, ᱪᱮᱛᱟ, ᱦᱳᱭ, ᱦᱳᱭ᱾ ᱱᱚᱜᱼᱚᱭ ᱱᱚᱣᱟ, ᱦᱮᱸ? ᱮ ᱜᱚ, ᱦᱟᱯᱮ, ᱦᱟᱯᱮ᱾ ᱴᱤᱨᱤᱝ ᱴᱤᱨᱤᱝᱚᱜ ᱠᱟᱱᱟ᱾ ᱦᱚᱸ, ᱦᱚᱸ᱾ ᱴᱤᱨᱤᱝ ᱴᱤᱨᱤᱝᱚᱜ ᱠᱟᱱᱟ᱾ ᱦᱮᱞᱳ᱾ ᱦᱚᱸ᱾ ᱡᱟᱶᱟᱭ ᱥᱮ? ᱢᱟᱨᱟᱝ ᱡᱟᱶᱟᱭ? ᱚ ᱦᱚᱸ᱾ ᱦᱳᱭ, ᱵᱤᱴᱤ ᱪᱟᱞᱟᱣ ᱟᱠᱟᱱᱟᱭ ᱚᱸᱰᱮ ᱵᱟ, ᱵᱟᱨᱥᱤᱧ ᱦᱩᱭᱱᱟ᱾ ᱠᱷᱩᱵ ᱵᱮᱥ ᱴᱷᱤᱠ᱾ ᱠᱩᱱᱤ ᱵᱤᱴᱤ ᱪᱟᱞᱟᱣ ᱟᱠᱟᱱᱟᱭ, ᱵᱟᱨᱥᱤᱧ ᱦᱩᱭᱱᱟ ᱚᱲᱟᱜ ᱨᱮ ᱵᱟᱹᱱᱩᱜ ᱮᱭᱟ᱾ ᱪᱮᱫ? ᱵᱟᱝᱟ? ᱮ ᱦᱮ, ᱡᱟᱶᱟᱭ, ᱥᱟᱹᱨᱤ ᱵᱟᱭ ᱪᱟᱞᱟᱣ ᱟᱠᱟᱱᱟ? ᱦᱟᱯᱮ ᱛᱚ, ᱦᱟᱯᱮ ᱛᱚᱵᱮ ᱞᱤᱧ ᱫᱚᱦᱚᱭᱮᱫᱼᱟ᱾ ᱮ ᱜᱚ, ᱢᱟᱨᱟᱝ ᱡᱟᱶᱟᱭ ᱴᱷᱮᱡ ᱫᱚ ᱵᱟᱭ ᱪᱟᱞᱟᱣ ᱟᱠᱟᱱᱟ᱾ ᱟᱫᱚ? ᱛᱚᱵᱮ ᱛᱟᱞᱟ ᱡᱟᱶᱟᱭ ᱴᱷᱮᱡ ᱞᱟᱝ ᱯᱷᱳᱱᱟ᱾ ᱢᱟᱥᱮ, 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 ᱛᱟᱞᱟ ᱡᱟᱶᱟᱭ, ᱛᱟᱞᱟ ᱡᱟᱶᱟᱭ ᱴᱷᱮᱱ ᱤᱧ ᱯᱷᱳᱱᱮᱜᱼᱟ᱾ ᱱᱚᱜᱼᱚᱭ ᱱᱚᱣᱟ ᱥᱮ? ᱦᱳᱭ, ᱦᱳᱭ᱾ ᱦᱳᱭ᱾ ᱮ ᱜᱚ, ᱢᱟᱥᱮ ᱟᱹᱵᱤᱱ ᱠᱩᱞᱤ ᱵᱤᱱ ᱛᱟᱞᱟ ᱡᱟᱶᱟᱭ᱾ ᱴᱤᱨᱤᱝ, ᱴᱤᱨᱤᱝ᱾ ᱦᱮᱞᱳ ᱵᱤᱱ᱾ ᱦᱮᱞᱳ, ᱦᱮᱸ᱾ ᱛᱟᱞᱟ ᱡᱟᱶᱟᱭ ᱛᱚ? ᱡᱟᱶᱟᱭ, ᱨᱚᱦᱚᱭ ᱠᱚᱫᱚ ᱯᱮ ᱪᱟᱵᱟ ᱠᱮᱜᱼᱟ? ᱨᱚᱦᱚᱭ ᱠᱟᱛᱷᱟ ᱪᱮᱫ ᱠᱷᱚᱱᱟᱜ ᱮ ᱠᱩᱞᱤᱭᱮ ᱠᱟᱱᱟ? ᱚ ᱦᱚ᱾ ᱟᱨ ᱜᱚᱲᱚᱢᱤᱧ ᱫᱚ, ᱜᱚᱲᱚᱢᱤᱧ? ᱮ ᱜᱚ, ᱠᱩᱱᱤ ᱠᱟᱛᱷᱟ ᱠᱩᱞᱤᱭᱮ ᱢᱮᱥᱮ᱾ ᱮ ᱜᱚ, ᱪᱮᱫ ᱮ ᱪᱤᱠᱟᱹᱭᱮᱫᱼᱟ? ᱮ ᱜᱚ, ᱩᱭᱦᱟᱹᱨᱤᱧ ᱠᱟᱱᱟ ᱥᱮ ᱵᱟᱝᱟ? ᱟᱨ ᱟᱯᱮ ᱚᱸᱰᱮ ᱫᱷᱩᱞᱟᱹᱴ ᱫᱚ ᱱᱟᱦᱟᱜ ᱛᱤᱥᱚᱜ? ᱮ ᱜᱚ, ᱫᱷᱩᱞᱟᱹᱴ ᱠᱟᱛᱷᱟ ᱠᱚᱫᱚ ᱛᱟᱭᱚᱢ ᱛᱮ, ᱠᱩᱱᱤ ᱠᱟᱛᱷᱟ ᱠᱩᱞᱤᱭᱮ ᱢᱮᱥᱮ᱾ ᱟᱢ ᱟᱭᱳ ᱫᱤ ᱱᱟᱦᱟᱜ ᱞᱤᱧ ᱪᱟᱞᱟᱜᱼᱟ ᱱᱟᱦᱟᱜ ᱞᱤᱧ᱾ ᱪᱟᱞᱟᱜ, ᱪᱮᱫ ᱤᱧ ᱢᱮᱛᱟᱭᱟ ᱱᱩᱭ ᱦᱚᱲ ᱫᱚ? ᱦᱟᱺᱰᱤ ᱠᱚ ᱱᱟᱦᱟᱜ ᱦᱚᱯᱚᱱ ᱮᱨᱟᱧ ᱦᱟᱹᱨ ᱧᱚᱜ ᱞᱮᱭᱟᱵᱤᱱ ᱱᱟᱦᱟᱜ, ᱦᱟᱹᱨ ᱧᱚᱜ ᱠᱟᱜ ᱢᱟᱭ᱾ ᱦᱟᱺᱰᱤ, ᱦᱟᱺᱰᱤ ᱧᱩ ᱛᱮᱜᱮ ᱟᱢ ᱫᱚ ᱢᱚᱨᱚᱱᱚᱜ ᱢᱮ, ᱦᱟᱺᱰᱤ ᱧᱩ ᱛᱮᱜᱮ, ᱫᱮ, ᱦᱟᱺᱰᱤ ᱧᱩ ᱛᱮᱜᱮ᱾ ᱥᱟᱨᱟ ᱜᱷᱟᱹᱲᱤᱡ ᱦᱟᱺᱰᱤ ᱠᱟᱛᱷᱟ ᱜᱮ᱾ ᱢᱟ ᱛᱚᱵᱮ ᱨᱚᱯᱚᱲ ᱢᱮ ᱟᱢ᱾ ᱮ ᱡᱟᱶᱟᱭ, ᱡᱟᱶᱟᱭ, ᱮ ᱡᱟᱶᱟᱭ, ᱢᱤᱫᱴᱟᱝ ᱟᱹᱰᱤ ᱢᱟᱨᱟᱝ ᱠᱟᱛᱷᱟ ᱛᱟᱦᱮᱸ ᱠᱟᱱᱟ, ᱟᱢ ᱵᱟᱵᱟ ᱫᱚ ᱵᱟᱭ ᱞᱟᱹᱭ ᱫᱟᱲᱮᱭᱟᱜ ᱠᱟᱱᱟᱭ᱾ ᱚ, ᱦᱚᱸ, ᱦᱚᱸ, ᱦᱚᱸ᱾ ᱠᱩᱱᱤ ᱵᱤᱴᱤ ᱪᱟᱞᱟᱣ ᱟᱠᱟᱱᱟᱭ ᱚᱸᱰᱮ ᱟᱯᱮ ᱴᱷᱮᱡ? ᱪᱮᱫ? ᱵᱟᱝᱟ? ᱦᱳᱭ, ᱦᱳᱭ, ᱛᱚᱵᱮ ᱢᱟ ᱡᱟᱶᱟᱭ᱾ ᱮ ᱜᱚ, ᱠᱩᱱᱤ ᱵᱤᱴᱤ ᱛᱟᱞᱟ ᱡᱟᱶᱟᱭ ᱛᱟᱠᱚ ᱴᱷᱮᱱ ᱦᱚᱸ ᱵᱟᱭ ᱥᱮᱱ ᱟᱠᱟᱱᱟ᱾ ᱠᱷᱟᱹᱞᱤ ᱟᱢ ᱢᱟ ᱠᱷᱟᱹᱞᱤ ᱦᱟᱺᱰᱤ ᱚᱠᱟᱨᱮ, ᱫᱷᱩᱞᱟᱹᱴ ᱦᱩᱭᱩᱜ ᱠᱟᱱᱟ ᱥᱮ ᱵᱟᱝᱟ, ᱪᱟᱥ ᱠᱚ ᱪᱟᱵᱟ ᱠᱮᱜᱼᱟ ᱥᱮ ᱵᱟᱝᱟ, ᱪᱮᱫ ᱠᱷᱟᱹᱛᱤᱨᱮᱢ ᱯᱷᱳᱱ ᱠᱟᱜᱼᱟ, ᱚᱱᱟ ᱫᱚ ᱵᱟᱢ ᱠᱩᱞᱤ ᱫᱟᱲᱮᱭᱟᱜᱼᱟ᱾ ᱟᱫᱚ ᱱᱚᱣᱟ ᱠᱚᱫᱚ ᱵᱟᱝ ᱨᱚᱯᱚᱲ ᱠᱟᱛᱮ ᱫᱚ ᱤᱧ ᱫᱚ ᱚᱱᱟᱜᱮᱢ ᱠᱩᱞᱤ ᱦᱚᱪᱚᱧᱟ, ᱟᱫᱚ ᱢᱤᱫ ᱟᱠᱷᱲᱟ ᱥᱚᱡᱷᱮ ᱚᱱᱟ ᱠᱟᱛᱷᱟᱧ ᱠᱩᱞᱤᱭᱮᱭᱟ ᱵᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ᱾ ᱮ ᱜᱚ, ᱢᱤᱫ ᱥᱮᱫ ᱛᱮ ᱠᱷᱚᱨᱪᱚ ᱞᱟᱝ ᱠᱚᱢ ᱟᱠᱟᱱᱟ᱾ ᱠᱚᱢ ᱟᱠᱟᱱᱟ, ᱢᱤᱫ ᱥᱮᱱ ᱛᱮ ᱪᱟᱞᱟᱣᱮᱱᱟᱭ ᱵᱟᱥᱮ᱾ ᱦᱳᱭ᱾ ᱟᱨ ᱛᱟᱦᱮᱸ ᱠᱚᱜ ᱠᱷᱟᱱ ᱫᱚ ᱞᱟᱝ ᱠᱷᱚᱨᱪᱚ ᱠᱚᱜᱼᱟ᱾ ᱠᱷᱚᱨᱪᱚ ᱠᱚᱜᱼᱟ᱾ ᱟᱫᱚ ᱦᱳᱭ, ᱪᱟᱞᱟᱣ ᱢᱟᱭ ᱪᱟᱞᱟᱣᱮᱱᱟ, ᱚᱠᱟ ᱨᱮᱞᱟᱝ ᱯᱟᱱᱛᱮᱭᱟ ᱱᱤᱛᱚᱜ ᱢᱟᱥᱮ? ᱚᱱᱟ ᱜᱮᱛᱚ ᱟᱹᱰᱤ ᱢᱟᱨᱟᱝ ᱠᱟᱛᱷᱟ ᱢᱟ᱾ ᱟᱹᱰᱤ ᱢᱟᱨᱟᱝ ᱠᱟᱛᱷᱟ, ᱟᱨᱦᱚᱸ ᱵᱤᱴᱤ ᱛᱟᱞᱟᱝ ᱟᱨᱦᱚᱸ ᱮᱠᱞᱟ ᱚᱠᱟ ᱠᱚᱨᱮ ᱥᱮ ᱵᱮᱥ ᱚᱲᱟᱜ ᱨᱮ ᱪᱟᱞᱟᱣ ᱠᱚᱜ ᱢᱟᱭ ᱵᱮᱥ᱾ ᱵᱮᱥ, ᱟᱨᱦᱚᱸ ᱦᱳᱭ᱾ ᱠᱷᱟᱨᱟᱯ ᱚᱲᱟᱜ ᱠᱚᱨᱮ ᱪᱟᱞᱟᱣ ᱠᱚᱜᱼᱟᱭ ᱥᱮ ᱦᱚᱨ ᱵᱤᱨ ᱠᱚᱨᱮ ᱮᱴᱠᱮᱴᱚᱬᱮ ᱦᱩᱭ ᱟᱠᱟᱱᱟ, ᱚᱱᱟ ᱪᱤᱠᱟᱹ ᱞᱟᱝ ᱴᱷᱤᱠᱟᱹ ᱠᱮᱭᱟ? ᱱᱟᱦᱟᱜ ᱡᱩᱜᱽ ᱢᱟ ᱠᱷᱟᱨᱟᱯ᱾ ᱦᱮᱸ᱾ ᱚᱱᱟ ᱠᱷᱟᱹᱛᱤᱨ ᱟᱹᱰᱤ ᱩᱭᱦᱟᱹᱨ᱾ ᱡᱷᱚᱛᱚᱱᱟᱜ ᱱᱚᱣᱟ ᱠᱚᱫᱚ ᱟᱢ ᱠᱷᱟᱹᱛᱤᱨ, ᱟᱢ ᱠᱷᱟᱹᱛᱤᱨ ᱜᱮ ᱡᱷᱚᱛᱚ ᱱᱚᱝᱠᱟ ᱦᱩᱭ ᱟᱠᱟᱱᱟ᱾ ᱠᱷᱟᱹᱞᱤ ᱟᱢ ᱠᱷᱟᱹᱛᱤᱨ ᱜᱮ, ᱟᱢ ᱚᱱᱟ ᱯᱷᱳᱱ ᱦᱤᱡᱩᱜ ᱠᱷᱟᱹᱛᱤᱨ, ᱟᱢ ᱠᱩᱱᱤᱢ ᱮᱢᱟᱭ ᱠᱷᱟᱹᱛᱤᱨ ᱱᱩᱱᱟᱹᱜ ᱮᱴᱠᱮᱴᱚᱬᱮ ᱫᱚ᱾ ᱮ ᱜᱚ, ᱡᱟᱶᱟᱭ ᱛᱟᱠᱚ ᱠᱚ ᱯᱷᱳᱱ ᱟᱠᱚ᱾ ᱯᱷᱳᱱ ᱠᱟᱛᱮ ᱠᱚ ᱢᱮᱱᱟ, "ᱫᱮᱥᱮ ᱵᱟ, ᱤᱨᱤᱞᱤᱧ ᱠᱩᱲᱤ ᱥᱟᱞᱟᱜ ᱤᱧ ᱨᱚᱯᱚᱲᱟ᱾" ᱠᱷᱟᱹᱞᱤ, ᱠᱷᱟᱹᱞᱤ ᱯᱷᱳᱱ ᱠᱟᱛᱮ ᱠᱚ ᱞᱟᱹᱭᱟ, "ᱦᱮᱞᱳ ᱵᱟᱵᱟ, ᱤᱧ ᱫᱚ ᱡᱟᱶᱟᱭᱤᱧ ᱢᱮᱱᱮᱜᱼᱟ᱾"